ᱢᱚᱪᱟ ᱜᱩᱨᱞᱟᱹᱣᱟᱛᱮ ᱩᱠᱩ᱾ ᱡᱚᱦᱟᱨ ᱥᱟᱱᱟᱢ ᱠᱚ, ᱟᱨ ᱱᱤᱛᱚᱜ ᱡᱟᱦᱟᱸ ᱵᱷᱤᱰᱤᱭᱳ ᱯᱮ ᱧᱮᱞ ᱠᱮᱫ ᱛᱟᱵᱚᱱᱟ, ᱚᱱᱟ ᱵᱷᱤᱰᱤᱭᱳ ᱫᱚ ᱠᱟᱱᱟ ᱠᱩᱣᱟᱨᱤ ᱢᱚᱱ ᱮᱞᱵᱟᱢ ᱨᱮᱭᱟᱜ, ᱡᱟᱦᱟᱸ ᱨᱮᱱ ᱮᱠᱴᱟᱨ ᱟᱨ ᱮᱠᱴᱨᱮᱥ ᱫᱚ ᱠᱟᱱᱟ ᱠᱤᱱ, ᱢᱚᱛᱞᱚᱵ ᱦᱤᱨᱳ ᱦᱤᱨᱳᱭᱤᱱ ᱫᱚ ᱠᱟᱱᱟ ᱠᱤᱱ ᱢᱤᱨᱩ ᱨᱟᱡᱽ ᱟᱨ ᱴᱤᱱᱟ ᱦᱮᱢᱵᱨᱚᱢ᱾ ᱟᱯᱮ ᱡᱚᱛᱚ ᱠᱚᱯᱮ ᱵᱟᱲᱟᱭ ᱜᱮᱭᱟ ᱥᱟᱱᱛᱷᱟᱞᱤ ᱡᱟᱜᱟᱛ, ᱥᱟᱱᱛᱷᱟᱞᱤ ᱮᱞᱵᱟᱢ ᱡᱟᱜᱟᱛ ᱨᱮ ᱴᱤᱱᱟ ᱦᱮᱢᱵᱨᱚᱢ ᱫᱚ ᱟᱹᱰᱤ ᱯᱷᱮᱢᱟᱥ ᱮᱠᱴᱨᱮᱥ ᱠᱟᱱ ᱛᱟᱵᱚᱱᱟᱭ, ᱢᱚᱛᱞᱚᱵ ᱦᱤᱨᱳᱭᱤᱱ ᱠᱟᱱ ᱛᱟᱵᱚᱱᱟᱭ, ᱚᱱᱟ ᱫᱩᱢᱠᱟ ᱥᱮᱫ ᱠᱷᱚᱱ ᱢᱮᱱᱟᱭᱟ᱾ ᱞᱮᱠᱤᱱ ᱵᱚᱦᱚᱛ ᱠᱚᱢ ᱦᱚᱲ ᱠᱚ ᱵᱟᱲᱟᱭᱟ ᱠᱤ ᱢᱤᱨᱩ ᱨᱟᱡᱽ, ᱡᱟᱦᱟᱸᱭᱟᱜ ᱫᱚ ᱯᱷᱟᱨᱥᱴ ᱮᱞᱵᱟᱢ ᱛᱟᱦᱮᱸ ᱠᱟᱱᱟ ᱠᱩᱣᱟᱨᱤ ᱢᱚᱱ, ᱩᱱᱤ ᱮᱠᱴᱟᱨ ᱫᱚ ᱚᱠᱟᱴᱟᱜ ᱰᱤᱥᱴᱨᱤᱠᱴ ᱨᱮᱱ ᱠᱟᱱᱟᱭ, ᱢᱚᱛᱞᱚᱵ ᱡᱷᱟᱲᱠᱷᱚᱸᱰ ᱨᱮ ᱚᱠᱟᱴᱟᱜ ᱡᱮᱞᱟ ᱨᱮᱱ ᱠᱟᱱᱟᱭ᱾ ᱛᱚ ᱟᱹᱰᱤ ᱠᱚᱢ ᱦᱚᱲ ᱠᱚ ᱵᱟᱲᱟᱭᱟ᱾ ᱛᱚ ᱛᱤᱦᱤᱧ ᱫᱚ ᱱᱚᱣᱟ ᱵᱷᱤᱰᱤᱭᱳ ᱨᱮ ᱱᱚᱣᱟ ᱵᱚᱱ ᱵᱟᱲᱟᱭᱟ ᱠᱤ ᱩᱱᱤᱭᱟᱜ ᱯᱷᱟᱨᱥᱴ ᱮᱞᱵᱟᱢ ᱚᱠᱟᱴᱟᱜ ᱠᱟᱱᱟ ᱚᱨ ᱚᱠᱟᱴᱟᱜ ᱡᱮᱞᱟ ᱠᱷᱚᱡ ᱠᱟᱱᱟᱭ, ᱚᱨ ᱩᱱᱤᱭᱟᱜ ᱟᱯᱠᱟᱢᱤᱝ ᱱᱤᱛᱚᱜ ᱡᱟᱦᱟᱸᱴᱟᱜ ᱮᱞᱵᱟᱢ ᱦᱤᱡᱩᱜ ᱠᱟᱱ ᱛᱟᱭᱟ, ᱚᱱᱟ ᱨᱮᱭᱟᱜ ᱧᱩᱛᱩᱢ ᱪᱮᱫ ᱠᱟᱱᱟ ᱟᱨ ᱛᱤᱥ ᱨᱤᱞᱤᱡᱚᱜ ᱛᱟᱭᱟ, ᱚᱱᱟ ᱵᱟᱨᱮ ᱛᱮᱵᱚᱱ ᱵᱟᱲᱟᱭᱟ᱾ ᱛᱚ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱢᱤᱨᱩ ᱨᱟᱡᱽ ᱫᱚ ᱱᱚᱣᱟ ᱠᱩᱣᱟᱨᱤ ᱢᱚᱱ ᱫᱚ ᱯᱷᱟᱨᱥᱴ ᱮᱞᱵᱟᱢ ᱠᱟᱱ ᱛᱟᱭᱟ, ᱟᱨ ᱯᱷᱟᱨᱥᱴ ᱮᱞᱵᱟᱢ ᱠᱮ ᱥᱟᱛᱷ ᱥᱟᱛᱷ ᱦᱤ ᱱᱚᱣᱟ ᱮᱞᱵᱟᱢ ᱨᱮᱜᱮ ᱢᱤᱞᱤᱭᱚᱱ ᱢᱤᱞᱤᱭᱚᱱ, ᱢᱚᱛᱞᱚᱵ 2 ᱢᱤᱞᱤᱭᱚᱱ ᱠᱷᱚᱱ ᱦᱚᱸ ᱡᱟᱫᱟ ᱵᱷᱤᱭᱩᱡᱽ ᱠᱚ ᱦᱮᱡ ᱮᱱ ᱛᱟᱭᱟ᱾ ᱛᱚ ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ, ᱱᱤᱛᱚᱜ ᱟᱫᱟᱨ ᱞᱮᱝᱜᱩᱭᱮᱡᱽ ᱞᱮᱠᱟᱜᱮ ᱟᱵᱚ ᱥᱟᱱᱛᱷᱟᱞᱤ ᱨᱮᱦᱚᱸ ᱢᱤᱞᱤᱭᱚᱱ ᱢᱤᱞᱤᱭᱚᱱ ᱨᱮ ᱵᱷᱤᱭᱩᱡᱽ ᱠᱚ ᱦᱤᱡᱩᱜ ᱠᱟᱱᱟ᱾ ᱠᱩᱣᱟᱨᱤ ᱢᱚᱱ ᱢᱮᱱ ᱛᱮᱫᱚ ᱵᱟᱝ, ᱟᱨᱦᱚᱸ ᱥᱟᱱᱛᱷᱟᱞᱤ ᱨᱮ ᱵᱚᱦᱚᱛ ᱚᱱᱠᱟ ᱮᱞᱵᱟᱢ ᱢᱮᱱᱟᱜᱼᱟ ᱡᱟᱦᱟᱸ ᱨᱮ ᱢᱤᱞᱤᱭᱚᱱ, 2 ᱢᱤᱞᱤᱭᱚᱱ ᱫᱚ ᱪᱮᱫ, 10 ᱢᱤᱞᱤᱭᱚᱱ ᱛᱟᱠᱚ ᱵᱷᱤᱭᱩᱡᱽ ᱠᱚ ᱦᱮᱡ ᱪᱩᱠᱟᱹᱣ ᱟᱠᱟᱱ ᱛᱟᱵᱚᱱᱟ᱾ ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ᱾ ᱫᱮᱞᱟ, ᱛᱚ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱢᱤᱨᱩ ᱨᱟᱡᱟᱜ ᱡᱟᱦᱟᱸ ᱚᱲᱟᱜ ᱫᱚ ᱠᱟᱱᱟ, ᱢᱚᱛᱞᱚᱵ ᱚᱠᱟᱨᱮᱱ ᱠᱟᱱᱟᱭ, ᱚᱱᱟ ᱫᱚ ᱜᱤᱨᱤᱰᱤ ᱡᱮᱞᱟ᱾ ᱢᱤᱨᱩ ᱨᱟᱡᱽ ᱫᱚ ᱠᱟᱱᱟᱭ ᱜᱤᱨᱤᱰᱤ ᱡᱮᱞᱟ ᱨᱮᱱ, ᱜᱤᱨᱤᱰᱤ ᱡᱮᱞᱟ ᱵᱮᱝᱜᱟᱵᱟᱫᱽ ᱯᱨᱚᱠᱷᱚᱸᱰ ᱨᱮᱱ ᱠᱟᱱᱟᱭ᱾ ᱱᱚᱣᱟ ᱠᱚ ᱡᱟᱹᱥᱛᱤ ᱫᱚ ᱵᱟᱹᱧ ᱞᱟᱹᱭ ᱫᱟᱲᱮᱭᱟᱵᱚᱱᱟ, ᱤᱭᱩᱴᱩᱵᱽ ᱜᱟᱭᱤᱰᱞᱟᱭᱤᱱ ᱠᱮ ᱠᱷᱤᱞᱟᱯ ᱢᱮᱱᱟᱜᱼᱟ, ᱚᱱᱟ ᱫᱚ ᱵᱟᱠᱚ ᱞᱟᱹᱭᱟ᱾ ᱪᱚᱞᱚ, ᱱᱤᱱᱟᱹᱜ ᱵᱚᱱ ᱵᱟᱲᱟᱭ ᱠᱮᱫᱟ ᱜᱤᱨᱤᱰᱤ ᱡᱮᱞᱟ ᱨᱮᱱ ᱠᱟᱱᱟ ᱟᱨ ᱩᱱᱤᱭᱟᱜ ᱯᱷᱟᱨᱥᱴ ᱮᱞᱵᱟᱢ ᱠᱩᱣᱟᱨᱤ ᱢᱚᱱ ᱠᱟᱱᱟ᱾ ᱱᱤᱛᱚᱜ ᱫᱚᱵᱚᱱ ᱵᱟᱲᱟᱭᱟ ᱩᱱᱤᱭᱟᱜ ᱟᱯᱠᱟᱢᱤᱝ ᱮᱞᱵᱟᱢ ᱚᱠᱟᱴᱟᱜ ᱠᱟᱱᱟ᱾ ᱛᱚ ᱟᱯᱠᱟᱢᱤᱝ ᱮᱞᱵᱟᱢ ᱫᱚ ᱠᱟᱱᱟ ᱴᱨᱮᱰᱤᱥᱚᱱᱟᱞ ᱠᱩᱲᱤ, ᱟᱨ ᱦᱤᱡᱩᱜ ᱠᱟᱱᱟ ᱟᱹᱰᱤ ᱡᱚᱞᱫ ᱟᱯᱮ ᱠᱚ ᱥᱟᱢᱟᱝ ᱨᱮ᱾ ᱟᱨ ᱱᱚᱣᱟ ᱵᱷᱤᱰᱤᱭᱳ ᱧᱟᱢ ᱞᱟᱹᱜᱤᱫ ᱛᱮ ᱟᱯᱮ ᱢᱤᱨᱩ ᱟᱲᱟᱝ ᱚᱯᱷᱤᱥᱤᱭᱟᱞ ᱤᱭᱩᱴᱩᱵᱽ ᱪᱮᱱᱮᱞ ᱥᱟᱵᱥᱠᱨᱟᱭᱤᱵ ᱦᱩᱭᱩᱜ ᱛᱟᱯᱮᱭᱟ, ᱡᱟᱦᱟᱸ ᱫᱚ ᱚᱱᱟ ᱨᱮᱜᱮ ᱱᱚᱣᱟ ᱵᱷᱤᱰᱤᱭᱳ ᱫᱚ ᱟᱯᱞᱳᱰᱚᱜᱼᱟ ᱦᱟᱸᱜ᱾ ᱚᱱᱟ ᱨᱮᱭᱟᱜ ᱯᱨᱳᱢᱳ ᱵᱷᱤᱰᱤᱭᱳ ᱵᱚᱱ ᱧᱮᱞ ᱞᱟᱦᱟᱭᱟ ᱢᱟᱲᱟᱝ ᱛᱮ, ᱚᱱᱟ ᱛᱟᱭᱚᱢ ᱚᱱᱟ ᱨᱮᱭᱟᱜ ᱯᱷᱩᱞ ᱵᱷᱤᱰᱤᱭᱳ ᱵᱚᱱ ᱧᱮᱞᱟ ᱦᱟᱸᱜ ᱢᱤᱨᱩ ᱟᱲᱟᱝ ᱚᱯᱷᱤᱥᱤᱭᱟᱞ ᱤᱭᱩᱴᱩᱵᱽ ᱪᱮᱱᱮᱞ ᱨᱮ᱾ ᱛᱚ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾ ᱤᱧ ᱞᱟᱹᱭ ᱠᱮᱫ ᱛᱟᱵᱚᱱᱟ ᱚᱠᱟᱴᱟᱜ ᱤᱭᱩᱴᱩᱵᱽ ᱪᱮᱱᱮᱞ ᱨᱮ ᱩᱱᱤᱭᱟᱜ ᱟᱯᱠᱟᱢᱤᱝ ᱵᱷᱤᱰᱤᱭᱳ ᱦᱤᱡᱩᱜ ᱠᱟᱱᱟ ᱟᱨ ᱮᱞᱵᱟᱢ ᱦᱤᱡᱩᱜ ᱠᱟᱱᱟ᱾ ᱛᱚ ᱚᱱᱟ ᱞᱟᱹᱜᱤᱫ ᱫᱚ ᱢᱤᱫᱴᱮᱡ ᱪᱮᱱᱮᱞ ᱥᱟᱵᱥᱠᱨᱟᱭᱤᱵ ᱦᱩᱭᱩᱜ ᱛᱟᱵᱚᱱᱟ, ᱡᱟᱦᱟᱸ ᱫᱚ ᱤᱧ ᱞᱟᱹᱭᱟᱫ ᱵᱚᱱᱟ ᱢᱤᱨᱩ ᱟᱲᱟᱝ ᱚᱯᱷᱤᱥᱤᱭᱟᱞ ᱤᱭᱩᱴᱩᱵᱽ ᱪᱮᱱᱮᱞ ᱥᱟᱵᱥᱠᱨᱟᱭᱤᱵ ᱛᱟᱵᱚᱱ ᱯᱮ, ᱚᱱᱟ ᱨᱮᱜᱮ ᱱᱚᱣᱟ ᱵᱷᱤᱰᱤᱭᱳ ᱫᱚᱠᱚ ᱟᱯᱞᱳᱰᱟ ᱦᱟᱸᱜ᱾ ᱟᱨ ᱱᱤᱛᱚᱜ ᱫᱚ ᱛᱷᱚᱲᱟ ᱜᱟᱱ ᱵᱚᱱ ᱟᱸᱡᱚᱢ ᱞᱟᱦᱟᱭᱟ ᱠᱤ ᱢᱤᱨᱩ ᱨᱟᱡᱟᱜ ᱱᱟᱭᱟ ᱡᱚ ᱜᱟᱱᱟ ᱦᱤᱡᱩᱜ ᱠᱟᱱᱟ, ᱢᱚᱛᱞᱚᱵ ᱮᱞᱵᱟᱢ ᱦᱤᱡᱩᱜ ᱠᱟᱱᱟ, ᱵᱷᱤᱰᱤᱭᱳ, ᱚᱱᱟ ᱨᱮᱱᱟᱜ ᱛᱷᱚᱲᱟ ᱥᱟ ᱡᱷᱟᱞᱟᱠ ᱜᱟᱱᱟ ᱨᱮᱱᱟᱜ ᱵᱚᱱ ᱟᱸᱡᱚᱢ ᱞᱟᱦᱟᱭᱟ, ᱪᱮᱫ ᱞᱮᱠᱟ ᱚᱱᱟ ᱜᱟᱱᱟ ᱢᱮᱱᱟᱜᱼᱟ᱾ ᱫᱮᱞᱟ᱾ ᱞᱟᱸᱫᱟ ᱛᱟᱢ ᱨᱮᱜᱮ ᱫᱟᱹᱧ ᱡᱷᱟᱹᱞᱤᱭᱮᱱᱟ᱾ ᱴᱷᱤᱠ ᱜᱮᱭᱟ, ᱛᱚ ᱦᱤᱡᱩᱜ ᱠᱟᱱᱟ ᱢᱟ᱾ ᱟᱨ ᱥᱟᱱᱟᱢ ᱠᱷᱚᱡ ᱱᱚᱝᱠᱟᱱ ᱜᱮ ᱞᱮᱴᱮᱥᱴ ᱟᱯᱰᱮᱴᱥ ᱧᱟᱢ ᱞᱟᱹᱜᱤᱫ ᱱᱚᱜᱼᱚᱭ ᱢᱟᱭ ᱥᱟᱯᱳᱨᱴ ᱤᱭᱩᱴᱩᱵᱽ ᱪᱮᱱᱮᱞ ᱦᱚᱸ ᱡᱟᱹᱨᱩᱲ ᱯᱮ ᱥᱟᱵᱥᱠᱨᱟᱭᱤᱵ ᱛᱟᱵᱚᱱᱟ, ᱛᱟᱠᱤ ᱱᱚᱝᱠᱟ ᱜᱮ ᱮᱠᱴᱟᱨᱥ ᱟᱨ ᱮᱠᱴᱨᱮᱥ ᱠᱮ ᱵᱟᱨᱮ ᱛᱮ ᱭᱟ ᱟᱯᱠᱟᱢᱤᱝ ᱵᱷᱤᱰᱤᱭᱳ ᱠᱮ ᱵᱟᱨᱮ ᱛᱮ ᱟᱯᱮ ᱡᱚᱛᱚ ᱦᱚᱲᱤᱧ ᱞᱟᱹᱭ ᱫᱟᱲᱮᱭᱟᱯᱮ ᱢᱟ᱾ ᱢᱟ ᱮᱱᱠᱷᱟᱱ ᱡᱚᱦᱟᱨ᱾